ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ᱾ ᱤᱧ ᱜᱮ ᱥᱚᱝᱥᱠᱨᱤᱛᱤ ᱦᱟᱸᱥᱫᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱢᱟᱪᱮᱛᱟᱹᱱᱤ ᱯᱟᱯᱤᱭᱟ ᱢᱟᱱᱰᱤ ᱪᱮᱛᱟᱱ ᱨᱮ ᱵᱮᱵᱟᱹᱲᱤᱡ ᱵᱮᱵᱚᱦᱟᱨ ᱱᱟᱦᱟᱪᱟᱨ ᱵᱤᱨᱩᱫᱽ ᱨᱮ ᱥᱚᱵᱚᱝ ᱠᱚᱞᱮᱡᱽ ᱪᱚᱞᱚ ᱟᱨ ᱚᱵᱚᱥᱛᱷᱟᱱ ᱵᱤᱠᱠᱷᱳᱵᱷ ᱠᱟᱹᱢᱤᱦᱚᱨᱟ ᱦᱩᱭᱮᱱᱟ ᱯᱚᱥᱪᱤᱢ ᱢᱮᱫᱤᱱᱤᱯᱩᱨ ᱡᱮᱞᱟ ᱛᱮᱢᱟᱛᱷᱟᱱᱤ ᱨᱮ᱾ ᱟᱹᱫᱤᱵᱟᱹᱥᱤ ᱥᱟᱱᱛᱟᱞ ᱠᱚ ᱦᱟᱦᱟᱲᱟᱜ ᱡᱤᱭᱚᱱ ᱠᱚ ᱠᱷᱟᱸᱰᱟᱣ ᱮᱫᱟ ᱵᱟᱥᱠᱚ ᱟᱛᱳ, ᱡᱷᱟᱲᱠᱷᱚᱸᱰ ᱯᱚᱱᱚᱛ ᱨᱮ᱾ 2022 ᱥᱮᱨᱢᱟ ᱨᱮᱱᱟᱜ ᱥᱤᱣᱲᱤ ᱟᱵᱫᱟᱨᱯᱩᱨ ᱨᱮ ᱵᱤᱨ ᱵᱟᱱᱴᱟ ᱵᱟᱹᱡᱟᱹᱞ ᱥᱚᱨᱮᱱ ᱢᱮᱞᱟ ᱤᱫᱤ ᱠᱟᱛᱮ ᱜᱟᱞᱢᱟᱨᱟᱣ᱾ ᱯᱚᱥᱪᱤᱢ ᱢᱮᱫᱽᱱᱤᱯᱩᱨ ᱡᱮᱞᱟ ᱥᱚᱵᱚᱝ ᱛᱷᱟᱱᱟ ᱨᱮ ᱢᱮᱱᱟᱜ ᱥᱚᱵᱚᱝ ᱥᱚᱡᱚᱱᱤᱠᱟᱱᱛᱚ ᱢᱟᱨᱟᱝ ᱡᱮᱜᱮᱛ ᱵᱤᱨᱫᱟᱹᱜᱟᱲ ᱨᱮ ᱢᱤᱫ ᱢᱟᱪᱮᱛ ᱰᱚᱠᱴᱚᱨ ᱱᱤᱨᱢᱚᱞ ᱵᱮᱞᱟ ᱦᱚᱛᱮᱛᱮ ᱚᱱᱟ ᱵᱤᱨᱫᱟᱹᱜᱟᱲ ᱨᱤᱱᱤᱡ ᱜᱮ ᱟᱹᱫᱤᱵᱟᱹᱥᱤ ᱥᱟᱱᱛᱟᱲ ᱟᱭᱳ ᱦᱚᱲ ᱢᱟᱪᱮᱛᱟᱹᱱᱤ ᱯᱟᱯᱤᱭᱟ ᱢᱟᱱᱰᱤ ᱦᱮᱱᱚᱥᱛᱟ ᱦᱩᱱᱟᱹᱨ ᱦᱩᱱᱟᱹᱨ ᱯᱟᱱᱛᱷᱟ ᱛᱟᱞᱟᱛᱮ ᱱᱟᱦᱟᱪᱟᱨ ᱟᱨ ᱡᱟᱹᱛᱤ ᱯᱟᱹᱨᱥᱤ ᱨᱟᱠᱟᱵ ᱠᱟᱛᱮ ᱵᱟᱹᱲᱤᱡ ᱥᱤᱨᱤᱡ ᱨᱚᱲ ᱯᱟᱨᱚᱢ ᱵᱤᱨᱩᱫᱽ ᱨᱮ ᱯᱟᱨᱚᱢᱮᱱ 21 ᱰᱤᱥᱮᱢᱵᱚᱨ 2021 ᱦᱤᱞᱳᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱦᱚᱦᱚᱛᱮ ᱥᱚᱵᱚᱝ ᱠᱚᱞᱮᱡᱽ ᱪᱚᱞᱚ ᱟᱨ ᱚᱵᱚᱥᱛᱷᱟᱱ ᱵᱤᱠᱠᱷᱳᱵᱷ ᱠᱟᱹᱢᱤᱦᱚᱨᱟ ᱦᱩᱭᱮᱱᱟ᱾ ᱢᱚᱦᱚᱨ ᱨᱮᱱᱟᱜ ᱪᱤᱨ ᱥᱟᱵ ᱠᱟᱛᱮ ᱛᱩᱢᱫᱟᱜ ᱴᱟᱢᱟᱠ ᱨᱮᱜᱽᱲᱟ ᱜᱷᱩᱲᱤ ᱨᱩ ᱫᱩᱞᱫᱩᱞᱟᱹ ᱛᱟᱞᱟᱛᱮ ᱢᱟᱛᱷᱟᱱᱤ ᱪᱚᱠ ᱠᱷᱚᱱ ᱞᱟᱲᱟᱣᱱᱟ ᱢᱤᱪᱷᱤᱞ ᱮᱛᱚᱦᱚᱵ ᱠᱟᱛᱮ ᱚᱱᱟ ᱠᱚ ᱫᱟᱨᱣᱟ ᱥᱟᱸᱜᱷᱟᱨ ᱟᱹᱪᱩᱨ ᱛᱟᱭᱚᱢ ᱥᱚᱵᱚᱝ ᱥᱚᱡᱚᱱᱤᱠᱟᱱᱛᱚ ᱢᱟᱨᱟᱝ ᱵᱤᱨᱫᱟᱹᱜᱟᱲ ᱜᱮᱴ ᱥᱟᱢᱟᱝ ᱨᱮ 4 ᱴᱤᱲᱤᱡ ᱞᱮᱠᱟ ᱵᱤᱨᱫᱟᱹᱜᱟᱲ ᱡᱟᱸᱜᱮ ᱥᱟᱶᱛᱮ ᱚᱸᱰᱮᱱᱟᱜ ᱰᱟᱦᱟᱨ ᱡᱟᱸᱜᱮ ᱮᱥᱮᱫ ᱛᱟᱦᱮᱸ ᱠᱟᱱᱟ᱾ ᱤᱱᱟᱹ ᱛᱟᱭᱚᱢ ᱚᱸᱰᱮ ᱠᱷᱚᱱ ᱟᱨᱦᱚᱸ ᱢᱤᱪᱷᱤᱞ ᱥᱮ ᱰᱟᱦᱟᱨ ᱥᱟᱸᱜᱷᱟᱨ ᱠᱟᱛᱮ ᱫᱚᱢᱮᱞ ᱫᱚᱢᱮᱞ ᱥᱟᱸᱜᱮ ᱫᱤᱥᱩᱣᱟᱹ ᱠᱚ ᱟᱛᱮᱫ ᱛᱮ ᱢᱟᱛᱷᱟᱱᱤ ᱪᱚᱠ ᱛᱮ ᱥᱮᱴᱮᱨ ᱠᱟᱛᱮ ᱚᱵᱚᱥᱛᱷᱟᱱ ᱵᱤᱠᱠᱷᱳᱵᱷ ᱠᱟᱹᱢᱤ ᱦᱚᱨᱟ ᱠᱚ ᱞᱮᱛᱟᱲ ᱤᱫᱤ ᱠᱮᱫᱟ᱾ ᱚᱵᱚᱥᱛᱷᱟᱱ ᱵᱤᱠᱠᱷᱳᱵᱷ ᱛᱟᱞᱟ ᱠᱷᱚᱱ ᱱᱚᱣᱟ ᱠᱟᱛᱷᱟ ᱨᱟᱠᱟᱵ ᱮᱱᱟ, ᱦᱩᱱᱟᱹᱨ ᱦᱩᱱᱟᱹᱨ ᱜᱟᱶᱛᱟ ᱟᱨ ᱢᱚᱦᱚᱞᱟᱜ ᱞᱟᱲᱟᱣᱱᱟ ᱟᱸᱫᱳᱲ ᱪᱟᱯ ᱛᱮ ᱢᱟᱪᱮᱛᱟᱹᱱᱤ ᱯᱟᱯᱤᱭᱟ ᱢᱟᱱᱰᱤ ᱢᱟᱨᱟᱝ ᱵᱤᱨᱫᱟᱹᱜᱟᱲ ᱨᱮᱠᱚ ᱨᱤᱡᱚᱭᱮᱱᱤᱝ ᱟᱠᱟᱫᱮᱭᱟ ᱟᱡᱟᱜ ᱠᱟᱹᱢᱤ ᱨᱮ᱾ ᱮᱴᱟᱜ ᱯᱟᱦᱴᱟ ᱥᱮᱱ ᱚᱵᱷᱤᱡᱩᱠᱛᱚ ᱰᱚᱠᱴᱚᱨ ᱱᱤᱨᱢᱚᱞ ᱵᱮᱨᱟ ᱠᱚ ᱥᱟᱥᱯᱮᱱᱰ ᱟᱠᱟᱫᱮᱭᱟ᱾ ᱰᱚᱠᱴᱚᱨ ᱱᱤᱨᱢᱚᱞ ᱵᱮᱨᱟ ᱟᱨ ᱚᱱᱟ ᱢᱟᱨᱟᱝ ᱵᱤᱨᱫᱟᱹᱜᱟᱲ ᱨᱤᱱᱤᱡ ᱢᱟᱨᱟᱝ ᱢᱟᱪᱮᱛ ᱥᱮ ᱚᱫᱽᱫᱷᱚᱠᱠᱷᱚ ᱰᱚᱠᱴᱚᱨ ᱛᱚᱯᱚᱱ ᱠᱩᱢᱟᱨ ᱫᱚᱛᱛᱚ ᱛᱤᱠᱤᱱ ᱵᱟᱱᱟ ᱦᱚᱲ ᱜᱮ ᱚᱵᱷᱤᱡᱩᱠᱛᱚ ᱠᱟᱱᱟ ᱠᱤᱱ᱾ ᱛᱚᱵᱮ ᱠᱷᱟᱱ ᱪᱮᱫᱟᱜ ᱢᱮᱫᱽᱱᱤᱯᱩᱨ ᱵᱤᱫᱽᱫᱟᱥᱟᱜᱚᱨ ᱡᱮᱜᱮᱛ ᱵᱤᱨᱫᱟᱹᱜᱟᱲ ᱨᱤᱱᱤᱡ ᱵᱷᱤᱥᱤ ᱰᱚᱠᱴᱚᱨ ᱛᱚᱯᱚᱱ ᱠᱩᱢᱟᱨ ᱫᱚᱛᱛᱚ ᱵᱤᱨᱩᱫᱽ ᱨᱮ ᱪᱮᱫ ᱵᱮᱵᱚᱥᱛᱷᱟ ᱦᱚᱸ ᱵᱟᱭ ᱦᱟᱛᱟᱣ ᱠᱮᱫᱟ? ᱡᱟᱦᱟᱸ ᱛᱤᱱᱟᱹᱜ ᱫᱤᱱ ᱫᱷᱟᱹᱵᱤᱡ ᱱᱩᱠᱤᱱ ᱵᱟᱱᱟ ᱦᱚᱲ ᱚᱵᱷᱤᱡᱩᱠᱛᱚ ᱵᱤᱨᱩᱫᱽ ᱨᱮ ᱟᱹᱭᱤᱱ ᱨᱮᱱᱟᱜ ᱵᱮᱵᱚᱥᱛᱷᱟ ᱛᱟᱞᱟᱛᱮ ᱵᱟᱝ ᱠᱚ ᱠᱟᱨᱟᱦᱟᱨᱮᱫ ᱠᱤᱱᱟ, ᱩᱱ ᱫᱷᱟᱹᱵᱤᱡ ᱫᱚ ᱞᱟᱲᱟᱣᱱᱟ ᱟᱸᱫᱳᱲ ᱫᱚ ᱞᱮᱛᱟᱲ ᱜᱮ ᱛᱮᱸᱜᱳ ᱜᱮ ᱛᱟᱦᱮᱱᱟ ᱢᱮᱱᱛᱮ ᱵᱟᱰᱟᱭᱮᱱᱟ᱾ ᱚᱵᱚᱥᱛᱷᱟᱱ ᱵᱤᱠᱠᱷᱳᱵᱷ ᱠᱟᱹᱢᱤᱦᱚᱨᱟ ᱨᱮ ᱡᱟᱦᱟᱸᱭ ᱠᱚ ᱠᱟᱛᱷᱟ ᱨᱚᱲ ᱥᱮ ᱵᱷᱟᱥᱚᱱ ᱠᱚ ᱮᱢ ᱟᱠᱟᱫᱟ, ᱩᱱᱠᱩ ᱫᱚᱠᱚ ᱦᱩᱭᱩᱜ ᱠᱟᱱᱟ ᱢᱮᱫᱽᱱᱤᱯᱩᱨ ᱡᱮᱞᱟ ᱡᱚᱜᱽ ᱯᱟᱨᱜᱟᱱᱟ ᱢᱚᱱᱳᱨᱚᱧᱡᱚᱱ ᱢᱩᱨᱢᱩ, ᱠᱷᱚᱲᱚᱜᱽᱯᱩᱨ ᱛᱚᱞᱞᱟᱴ ᱯᱟᱨᱜᱟᱱᱟ ᱥᱚᱱᱟᱛᱚᱱ ᱦᱮᱢᱵᱽᱨᱚᱢ, ᱯᱤᱝᱞᱟ ᱢᱩᱞᱩᱠ ᱯᱷᱩᱞᱳ ᱡᱷᱟᱱᱳ ᱛᱤᱨᱞᱟᱹ ᱜᱟᱶᱛᱟ ᱨᱤᱱᱤᱡ ᱟᱹᱜᱩᱭᱟᱱ ᱥᱚᱨᱚᱥᱚᱛᱤ ᱦᱟᱸᱥᱫᱟ, ᱯᱤᱝᱞᱟ ᱢᱩᱞᱩᱠ ᱯᱟᱨᱜᱟᱱᱟ ᱵᱟᱵᱞᱩ ᱦᱟᱸᱥᱫᱟ, ᱥᱚᱵᱚᱝ ᱢᱩᱞᱩᱠ ᱯᱟᱨᱜᱟᱱᱟ ᱢᱤᱴᱷᱩᱱ ᱢᱩᱨᱢᱩ, 21ᱥᱮ ᱰᱟᱠᱮ ᱜᱚᱱᱚ ᱥᱚᱝᱜᱚᱴᱷᱚᱱ ᱨᱤᱱᱤᱡ ᱯᱟᱱᱛᱮ ᱢᱚᱞᱚᱭ ᱛᱮᱣᱟᱨᱤ ᱥᱟᱶᱛᱮ ᱟᱨᱦᱚᱸ ᱜᱚᱢᱠᱮ ᱠᱚ᱾ ᱟᱠᱷᱲᱟ ᱪᱟᱪᱟᱞᱟᱣ ᱠᱟᱹᱢᱤᱦᱚᱨᱟ ᱦᱚᱨ ᱨᱮ ᱛᱟᱦᱮᱸ ᱠᱟᱱᱟ ᱛᱚᱞᱞᱟᱴ ᱡᱚᱜᱽ ᱯᱟᱨᱜᱟᱱᱟ ᱚᱞᱚᱠ ᱵᱮᱥᱨᱟ᱾ ᱥᱚᱵᱚᱝ ᱠᱚᱞᱮᱡᱽ ᱪᱚᱞᱚ ᱟᱨ ᱚᱵᱚᱥᱛᱷᱟᱱ ᱵᱤᱠᱠᱷᱳᱵᱷ ᱠᱟᱹᱢᱤᱦᱚᱨᱟ ᱫᱚᱠᱚ ᱥᱟᱹᱦᱤ ᱡᱩᱜᱤ ᱠᱮᱫᱼᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱚᱵᱚᱝ ᱟᱨ ᱯᱤᱝᱞᱟ ᱢᱩᱞᱩᱠ᱾ ᱫᱮᱞᱟ ᱱᱤᱛᱚᱜ ᱫᱚᱵᱚᱱ ᱧᱮᱞ ᱞᱮᱜᱮ ᱥᱚᱵᱚᱝ ᱠᱚᱞᱮᱡᱽ ᱪᱚᱞᱚ ᱟᱨ ᱚᱵᱚᱥᱛᱷᱟᱱ ᱵᱤᱠᱠᱷᱳᱵᱷ ᱪᱮᱫ ᱞᱮᱠᱟ ᱦᱩᱭᱱᱟ᱾ ᱚᱠᱚᱭ ᱜᱚᱢᱠᱮ ᱠᱚ ᱪᱮᱫ ᱠᱚ ᱢᱮᱱ ᱠᱮᱫᱟ, ᱚᱱᱟ ᱜᱮᱵᱚᱱ ᱧᱮᱞ ᱜᱚᱫ ᱟᱸᱡᱚᱢ ᱜᱚᱫ ᱞᱮᱜᱮ᱾ ᱯᱚᱥᱪᱤᱢ ᱢᱮᱫᱽᱱᱤᱯᱩᱨ ᱡᱮᱞᱟ ᱠᱷᱚᱱ ᱢᱟᱛᱷᱟᱱᱤ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱽᱨᱚᱢ᱾ ᱥᱟᱱᱟᱢ ᱢᱮᱫᱽᱱᱤᱯᱩᱨ ᱡᱮᱞᱟ ᱨᱮᱱ ᱡᱮᱞᱟ ᱯᱟᱨᱜᱟᱱᱟ ᱵᱟᱵᱟ ᱛᱟᱠᱚ, ᱚᱱᱟ ᱥᱟᱶᱛᱮ ᱛᱚᱞᱞᱟᱴ ᱨᱮᱱ ᱛᱚᱞᱞᱟᱴ ᱯᱟᱨᱜᱟᱱᱟ ᱛᱟᱠᱚ, ᱚᱱᱟ ᱥᱟᱶᱛᱮ ᱛᱚᱞᱞᱟᱴ ᱫᱟᱲᱮ ᱨᱮᱱ ᱢᱩᱞᱩᱠ ᱢᱮᱱᱟᱜ ᱢᱩᱞᱩᱠ ᱯᱟᱨᱜᱟᱱᱟ ᱵᱟᱵᱟ ᱛᱟᱠᱚ, ᱚᱱᱟ ᱥᱟᱶᱛᱮ ᱢᱟᱹᱡᱷᱤ ᱵᱟᱵᱟ ᱛᱟᱠᱚ, ᱢᱟᱹᱡᱷᱤ ᱟᱭᱳ ᱛᱟᱠᱚ, ᱥᱟᱱᱟᱢ ᱠᱚᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱤᱝᱞᱟ ᱢᱩᱞᱩᱠ ᱯᱟᱦᱴᱟ ᱠᱷᱚᱱᱟᱜ ᱞᱟᱥᱟᱲᱦᱮᱫ ᱡᱚᱦᱟᱨ ᱟᱨ ᱦᱩᱰᱤᱧ ᱠᱚᱫᱚ ᱪᱚᱜ ᱪᱮᱨᱮᱡ ᱫᱩᱞᱟᱹᱲ ᱮᱢ ᱠᱟᱛᱮ ᱠᱷᱟᱴᱚ ᱢᱟᱪᱷᱟᱛᱮᱧ ᱞᱟᱹᱭ ᱛᱟᱵᱚᱱᱟ᱾ ᱪᱮᱫᱟᱜ ᱵᱟᱝᱢᱟ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱫᱚ ᱥᱩᱫᱷᱩ ᱥᱟᱱᱛᱟᱲ ᱫᱚ ᱵᱟᱹᱱᱩᱜ ᱠᱚᱣᱟ, ᱢᱮᱱᱠᱷᱟᱱ ᱱᱚᱰᱮ ᱫᱚ ᱠᱳᱞ, ᱵᱷᱤᱞ, ᱢᱩᱱᱰᱟ, ᱦᱳ, ᱞᱚᱫᱷᱟ, ᱥᱚᱵᱚᱨ ᱱᱩᱠᱩ ᱠᱚ ᱢᱮᱱᱟᱜ ᱠᱚᱣᱟ ᱱᱤᱛᱚᱜ ᱫᱚ᱾ ᱚᱱᱟᱛᱮ ᱦᱚᱭᱛᱳ ᱟᱨᱦᱚᱸ ᱢᱤᱫᱴᱟᱝ ᱟᱲᱟᱝ ᱛᱮᱧ ᱞᱟᱹᱭ ᱞᱮᱠᱷᱟᱱ ᱥᱟᱱᱟᱢ ᱠᱚ ᱵᱩᱡᱷᱟᱹᱣ ᱛᱟᱵᱚᱱᱟ, ᱥᱮ ᱛᱟᱭᱚᱢ ᱯᱨᱚᱥᱟᱥᱚᱱ ᱦᱚᱸ ᱢᱮᱱᱟᱜ ᱠᱚᱣᱟ, ᱩᱱᱠᱩ ᱦᱚᱸ ᱠᱟᱹᱡ ᱵᱩᱡᱷᱟᱹᱣ ᱦᱚᱪᱚ ᱦᱩᱭᱩᱜᱼᱟ᱾ আজকে এই মঞ্চে উপস্থিত আছেন ভারত জাকাত মাঝি পারগানা মহলের জেলা জগ পারগানা বা মনোরঞ্জন বাবু, সেই সঙ্গে উপস্থিত আছেন তলাট পারগানা বাবা সনাতন বাবু, সেই সঙ্গে উপস্থিত আছেন তলাট তারিখে মুলুক পারগানা বাবাগণ এবং সেই সঙ্গে উপস্থিত আছেন এই অবস্থান বিক্ষোভের সাহায্যকারী প্রশাসন মহোদয়গণ এবং উপস্থিত আছেন মাঝি বর্গগণ এবং মাঝি আয়োগণ এবং সেই সঙ্গে এই বাজারের সমস্ত ব্যবসায়ী সমিতি বৃন্দ সবাইকে ভারত জাকাত মাঝি পারগানা মহল পিংলা মুলুকের পক্ষ থেকে আন্তরিক শুভেচ্ছা অভিনন্দন জ্ঞাপন করছি। আজকে আমরা এই অবস্থান বিক্ষোভ কেন হয়েছে বা কেন করলাম? এই অবস্থান বিক্ষোভ আপনারা হয়তো আমার বলার আগে সমস্ত মিডিয়া, ফেসবুক, ইউটিউব, সমস্ত জায়গায় আপনারা দেখেছেন যে আমাদের সবং কলেজে সজনী মহাকান্ত বিদ্যালয়ে আমাদের অধ্যাপিকা মাননীয়া পাপিয়া মান্ডি, তিনি বাংলা বিভাগে শিক্ষকতা করেন এবং সেই সঙ্গে ওই বিভাগের মাননীয় নির্মল বেরাবাবু তিনি শিক্ষকতা করেন। যাই হোক, এই শিক্ষকতার মাধ্যম দিয়ে নির্মল বাবু আমাদের পাপিয়া ম্যাডামের উপর কটূক্তি ভাষায় গালাগালি করেন। সেই ভাষাগুলো হয়তো আপনারা শুনেছেন। ᱵᱟᱵᱟ ᱡᱚᱜᱚᱱᱱᱟᱛᱷ ᱛᱮᱦᱮᱧᱟᱜ ᱡᱟᱦᱟᱸ ᱥᱚᱵᱚᱝ ᱠᱚᱞᱮᱡᱽ ᱨᱮᱱᱟᱜ ᱜᱷᱚᱴᱚᱱᱟ, ᱚᱱᱟ ᱞᱟᱦᱟ ᱥᱟᱱᱟᱢ ᱜᱮ ᱞᱟᱛᱟᱨ ᱵᱚᱱ ᱵᱟᱲᱟᱭ ᱠᱮᱫ ᱛᱟᱵᱚᱱᱟ᱾ ᱟᱹᱰᱤ ᱞᱟᱡᱟᱣ ᱨᱮᱱᱟᱜ ᱠᱟᱛᱷᱟ, ᱡᱟᱦᱟᱸ ᱛᱤᱱᱟᱹᱜ ᱵᱟᱵᱟ ᱦᱟᱲᱟᱢ ᱢᱮᱱᱟᱭᱟ, ᱡᱟᱦᱟᱸ ᱛᱤᱱᱟᱹᱜ ᱵᱟᱹᱡᱤ ᱦᱟᱲᱟᱢ ᱢᱮᱱᱟᱭᱟ, ᱟᱨᱦᱚᱸ ᱡᱟᱦᱟᱸ ᱛᱤᱱᱟᱹᱜ ᱜᱟᱱ ᱦᱟᱲᱟᱢ ᱠᱚ ᱢᱮᱱᱟᱜ ᱠᱚᱣᱟ, ᱩᱱᱠᱩᱣᱟᱜ ᱯᱨᱚᱛᱛᱮᱠᱴᱤ ᱩᱫᱽᱜᱟᱹᱨ ᱫᱟᱜ, ᱯᱨᱚᱛᱛᱮᱠᱴᱤ ᱤᱴ ᱨᱮ, ᱯᱨᱚᱛᱛᱮᱠᱴᱤ ᱵᱟᱹᱞᱤ ᱨᱮ ᱱᱚᱣᱟ ᱥᱚᱵᱚᱝ ᱠᱚᱞᱮᱡᱽ ᱨᱮᱱᱟᱜ ᱢᱮᱱᱟᱜ ᱛᱟᱵᱚᱱ ᱥᱟᱱᱛᱟᱲᱟᱜ ᱮᱱᱮᱢ᱾ ᱛᱮᱦᱮᱧ ᱱᱚᱣᱟ ᱥᱚᱵᱚᱝ ᱠᱚᱞᱮᱡᱽ ᱟᱵᱚ ᱥᱟᱱᱛᱟᱲ ᱛᱤᱨᱞᱟᱹ ᱡᱟᱦᱟᱸ ᱢᱟᱱᱦᱟᱹᱱᱤ ᱦᱩᱭ ᱟᱠᱟᱱ ᱫᱚ, ᱱᱚᱣᱟ ᱢᱟᱱᱦᱟᱹᱱᱤ ᱨᱮᱱᱟᱜ ᱛᱤᱱ ᱵᱷᱳᱨ ᱟᱵᱚ ᱢᱟᱯᱷᱤᱭᱟ ᱵᱮᱲᱟ ᱵᱟᱝ ᱠᱚ ᱜᱨᱮᱯᱛᱟᱨ ᱠᱟᱱᱟ, ᱩᱱ ᱵᱷᱳᱨ ᱟᱵᱚᱣᱟᱜ ᱱᱚᱣᱟ ᱠᱚᱨᱢᱚᱥᱩᱪᱤ ᱪᱟᱞᱟᱣ ᱟᱠᱟᱱ ᱜᱮᱭᱟ᱾ ᱡᱷᱟᱲᱠᱷᱚᱸᱰ ᱯᱚᱱᱚᱛ ᱨᱮᱱᱟᱜ ᱥᱟᱦᱮᱵᱽᱜᱚᱸᱡᱽ ᱡᱮᱞᱟ ᱵᱟᱨᱦᱮᱴ ᱵᱤᱫᱷᱟᱱ ᱥᱚᱵᱷᱟ ᱯᱷᱩᱞᱰᱚᱜᱟ ᱜᱨᱟᱢ ᱯᱚᱧᱪᱟᱭᱮᱛ ᱮᱞᱟᱠᱟ ᱵᱟᱥᱠᱚ ᱟᱹᱫᱤᱵᱟᱹᱥᱤ ᱥᱟᱱᱛᱟᱞ ᱴᱚᱞᱟ᱾ ᱥᱮᱛᱟᱜ ᱵᱮᱨᱮᱫ ᱪᱷᱚᱴ ᱥᱤᱫᱷᱩ ᱠᱟᱹᱱᱦᱩ ᱢᱩᱨᱢᱩ, ᱵᱚᱝᱥᱚᱫᱷᱚᱨ ᱢᱚᱱᱰᱚᱞ ᱢᱩᱨᱢᱩ ᱟᱨ ᱨᱩᱯᱪᱟᱸᱫᱽ ᱢᱩᱨᱢᱩ ᱛᱟᱹᱠᱤᱱ ᱵᱟᱥᱠᱚ ᱟᱛᱳ ᱠᱤᱱ ᱪᱟᱞᱟᱣ ᱞᱮᱱᱟ᱾ ᱚᱱᱟ ᱟᱛᱳ ᱨᱮᱱᱟᱜ ᱟᱭᱢᱟ ᱟᱱᱟᱴ ᱢᱮᱱᱟᱜᱼᱟ, ᱡᱮᱞᱮᱠᱟ ᱧᱩ ᱫᱟᱜ ᱟᱱᱟᱴ, ᱰᱤᱡᱤᱴᱟᱞ ᱤᱱᱰᱤᱭᱟ ᱨᱮ ᱛᱟᱦᱮᱸ ᱠᱟᱛᱮ ᱦᱚᱸ ᱡᱷᱟᱨᱱᱟ ᱰᱟᱹᱰᱤ ᱫᱟᱜ ᱧᱩ ᱠᱟᱛᱮ ᱫᱤᱱ ᱠᱷᱟᱸᱰᱟᱣ ᱮᱫᱟ᱾ ᱦᱚᱨ ᱰᱟᱦᱟᱨ ᱨᱮᱱᱟᱜ ᱦᱚᱸ ᱤᱱᱟᱹ ᱦᱟᱞᱚᱛ ᱜᱮ, ᱧᱤᱫᱟᱹ ᱧᱩᱛ ᱚᱦᱚᱢ ᱛᱟᱲᱟᱢ ᱠᱮᱭᱟ᱾ ᱱᱚᱣᱟ ᱠᱚ ᱧᱮᱞ ᱠᱟᱛᱮ ᱪᱮᱠᱟᱛᱮᱢ ᱢᱮᱱ ᱫᱟᱲᱮᱭᱟᱜᱼᱟ ᱰᱤᱡᱤᱴᱟᱞ ᱤᱱᱰᱤᱭᱟ ᱦᱩᱭ ᱟᱠᱟᱱᱟ? ᱦᱟᱦᱟᱲᱟᱜ ᱜᱮ ᱫᱷᱟᱹᱨᱛᱤᱯᱩᱨᱤ ᱚᱠᱟᱨᱮ ᱟᱹᱫᱤᱵᱟᱹᱥᱤ ᱠᱚ ᱜᱤᱨᱟᱹᱵᱟᱥᱚᱜ ᱠᱟᱱᱟ, ᱚᱸᱰᱮ ᱦᱩᱱᱟᱹᱨ ᱦᱩᱱᱟᱹᱨ ᱟᱱᱟᱴ ᱨᱮᱠᱚ ᱡᱚᱵᱮ ᱟᱠᱟᱱᱟ᱾ ᱪᱮᱫᱟᱜ ᱟᱹᱫᱤᱵᱟᱹᱥᱤ ᱠᱚᱫᱚ ᱵᱷᱳᱴ ᱚᱠᱛᱚ ᱜᱮᱠᱚ ᱵᱮᱵᱚᱦᱟᱨᱮᱫ ᱵᱚᱱᱟ? ᱪᱮᱫᱟᱜ ᱟᱱᱟᱴ ᱠᱚᱨᱮᱱᱟᱜ ᱠᱟᱛᱷᱟ ᱞᱟᱹᱞᱤᱥ ᱠᱟᱛᱮ ᱨᱮᱦᱚᱸ ᱵᱟᱝ ᱠᱚ ᱥᱚᱞᱦᱮᱭᱮᱫ ᱠᱟᱱᱟ? ᱢᱚᱱᱰᱚᱞ ᱢᱩᱨᱢᱩ ᱞᱟᱹᱭ ᱟᱠᱟᱫᱟ, ᱱᱚᱣᱟ ᱟᱛᱳ ᱨᱮᱱᱟᱜ ᱟᱱᱟᱴ ᱛᱤᱱᱟᱹᱜ ᱩᱥᱟᱹᱨᱟ ᱥᱚᱦᱞᱮ, ᱩᱱᱟᱹᱜ ᱩᱥᱟᱹᱨᱟ ᱜᱮ ᱵᱷᱟᱜᱮ ᱦᱩᱭᱩᱜᱼᱟ᱾ ᱢᱚᱱᱰᱚᱞ ᱢᱩᱨᱢᱩ ᱠᱩᱨᱩᱢᱩᱴᱩ ᱵᱷᱮᱫ ᱨᱮ ᱢᱮᱱᱟᱭᱟ᱾ ᱯᱩᱭᱞᱟᱹ ᱨᱮ ᱧᱩ ᱫᱟᱜ ᱨᱮᱱᱟᱜ ᱟᱱᱟᱴ ᱥᱚᱦᱞᱮ ᱞᱟᱹᱜᱤᱫ, ᱚᱱᱟ ᱛᱟᱭᱚᱢ ᱦᱚᱸ ᱦᱚᱨ ᱰᱟᱦᱟᱨ ᱚᱠᱟ ᱞᱮᱠᱟᱨᱮ ᱡᱩᱛ ᱦᱩᱭᱩᱜᱼᱟ, ᱚᱱᱟ ᱨᱮᱱᱟᱜ ᱯᱚᱱᱛᱷᱟᱭ ᱦᱟᱛᱟᱣᱟ᱾ ᱟᱪᱪᱷᱟ, ᱱᱚᱰᱮ ᱪᱮᱫ ᱪᱮᱫ ᱥᱚᱢᱚᱥᱭᱟ ᱢᱮᱱᱟᱜ ᱛᱟᱵᱚᱱᱟ, ᱢᱟᱥᱮ ᱞᱟᱹᱭ ᱯᱮ᱾ ᱱᱚᱰᱮ ᱫᱚ ᱟᱹᱰᱤ ᱰᱷᱮᱨ ᱥᱚᱢᱚᱥᱭᱟ ᱢᱮᱱᱟᱜᱼᱟ᱾ ᱟᱹᱰᱤ ᱡᱷᱟᱹᱞ ᱠᱷᱚᱱ ᱫᱟᱜ ᱞᱮ ᱟᱹᱜᱩᱭᱮᱫ ᱠᱟᱱᱟ, ᱚᱱᱟ ᱦᱚᱸ ᱡᱷᱟᱨᱱᱟ ᱰᱟᱹᱰᱤ ᱠᱟᱱᱟ, ᱰᱟᱹᱰᱤ ᱠᱩᱧ ᱫᱚ ᱵᱟᱝ ᱠᱟᱱᱟ᱾ ᱟᱹᱰᱤ ᱦᱟᱨᱚᱱ ᱛᱮᱞᱮ ᱟᱹᱜᱩᱭᱮᱫ ᱠᱟᱱᱟ᱾ ᱟᱨ ᱪᱟᱞᱟᱜ ᱦᱤᱡᱩᱜ ᱞᱟᱹᱜᱤᱫ ᱥᱩᱵᱤᱫᱷᱟ ᱵᱟᱹᱱᱩᱜᱼᱟ, ᱚᱱᱟ ᱫᱟᱜ ᱟᱹᱜᱩᱭ ᱞᱟᱹᱜᱤᱫ ᱦᱚᱸ᱾ ᱟᱨ ᱢᱤᱫ ᱫᱚ ᱱᱚᱰᱮ ᱫᱟᱜ ᱦᱚᱸ ᱟᱭᱢᱟ ᱫᱤᱱ ᱵᱟᱝ ᱛᱟᱦᱮᱱ ᱠᱟᱱ ᱛᱟᱞᱮᱭᱟ᱾ ᱱᱤᱛᱚᱜ ᱰᱤᱥᱮᱢᱵᱚᱨ, ᱡᱟᱱᱩᱣᱟᱨᱤ ᱱᱤᱭᱟᱹ ᱦᱟᱹᱵᱤᱡ ᱡᱟᱦᱟᱸ ᱞᱮᱠᱟ ᱛᱮᱞᱮ ᱞᱩ ᱡᱚᱢᱮᱫ ᱠᱟᱱᱟ, ᱟᱨ ᱛᱟᱭᱚᱢ ᱛᱮᱫᱚ ᱟᱹᱰᱤ ᱠᱚᱥᱴᱚ ᱫᱟᱜ ᱨᱮᱱᱟᱜ ᱦᱟᱨᱚᱱ᱾ ᱤᱱᱟᱹ ᱯᱚᱨᱮ ᱠᱟᱛᱮ ᱩᱢᱩᱜ ᱯᱟᱭᱨᱟᱜ ᱦᱚᱸᱞᱮ ᱦᱟᱨᱚᱱ ᱜᱮᱭᱟ, ᱟᱹᱰᱤ ᱦᱟᱨᱚᱱ᱾ ᱤᱱᱟᱹ ᱠᱟᱛᱮ ᱨᱩᱣᱟᱹ ᱦᱟᱹᱥᱩ ᱧᱟᱢ ᱞᱮᱞᱮ ᱠᱷᱟᱱ ᱨᱩᱣᱟᱹ ᱦᱟᱹᱥᱩ ᱞᱟᱹᱜᱤᱫ ᱨᱳᱰ ᱦᱚᱸ ᱵᱟᱹᱱᱩᱜ ᱛᱟᱞᱮᱭᱟ᱾ ᱥᱤᱧ ᱪᱚ ᱧᱤᱫᱟᱹ ᱪᱚᱞᱮ ᱨᱩᱣᱟᱹ ᱦᱟᱹᱥᱩᱜᱼᱟ, ᱢᱮᱱᱠᱷᱟᱱ ᱟᱹᱰᱤ ᱢᱩᱥᱠᱤᱞ ᱨᱮᱞᱮ ᱯᱟᱲᱟᱜ ᱠᱟᱱᱟ ᱦᱚᱨ ᱵᱟᱝᱛᱮ᱾ ᱟᱹᱰᱤ ᱦᱟᱨᱚᱱ ᱜᱚᱜ ᱠᱟᱛᱮ ᱞᱮ ᱪᱟᱞᱟᱜᱼᱟ᱾ ᱟᱹᱰᱤ ᱢᱩᱥᱠᱤᱞ ᱨᱩᱣᱟᱹ ᱦᱟᱹᱥᱩ ᱰᱷᱮᱨᱚᱜ ᱠᱟᱱ ᱛᱟᱞᱮᱭᱟ᱾ ᱚᱠᱟ ᱫᱚ ᱦᱩᱭ ᱫᱟᱲᱮᱭᱟᱜᱼᱟ, ᱚᱱᱠᱟ ᱚᱱᱠᱟᱛᱮ ᱟᱹᱰᱤ ᱨᱩᱣᱟᱹ ᱦᱟᱹᱥᱩ ᱰᱷᱮᱨ ᱞᱮᱱᱠᱷᱟᱱ ᱟᱞᱮ ᱫᱚ ᱢᱩᱥᱠᱤᱞ ᱨᱮᱞᱮ ᱯᱟᱲᱟᱜ ᱠᱟᱱᱟ, ᱵᱟᱞᱮ ᱢᱚᱡᱚᱜ ᱠᱟᱱᱟ᱾ ᱟᱨ ᱤᱱᱟᱹ ᱠᱟᱛᱮᱫ ᱫᱚ ᱨᱳᱰ ᱦᱩᱭᱩᱜ ᱨᱮᱱᱟᱜ ᱟᱞᱮ ᱫᱚ ᱡᱟᱹᱨᱩᱲᱟᱞᱮ ᱠᱟᱱᱟ᱾ ᱡᱮᱢᱚᱱ ᱡᱟᱦᱟᱸ ᱛᱤᱥᱚᱜ ᱟᱞᱮ ᱫᱚ ᱨᱳᱰ ᱦᱩᱭ ᱞᱮᱱᱠᱷᱟᱱ ᱨᱩᱣᱟᱹ ᱦᱟᱹᱥᱩ ᱫᱩᱠ ᱵᱤᱯᱚᱫ ᱨᱮᱞᱮ ᱯᱟᱲᱟᱜ ᱨᱮ ᱟᱞᱮ ᱫᱚ ᱩᱥᱟᱹᱨᱟ ᱛᱮ ᱦᱚᱥᱯᱤᱴᱟᱞ ᱞᱮ ᱪᱟᱞᱟᱣ ᱫᱟᱲᱮᱭᱟᱜ ᱞᱟᱹᱜᱤᱫ ᱞᱮ ᱧᱟᱢ ᱠᱟᱱᱟ᱾ ᱛᱚ ᱟᱢᱟᱜ ᱧᱩᱛᱩᱢ ᱫᱚ ᱪᱮᱫ? ᱪᱮᱫ? ᱤᱧᱟᱹᱜ ᱧᱩᱛᱩᱢ ᱫᱚ ᱥᱩᱥᱤᱞᱟ ᱠᱤᱥᱠᱩ᱾ ᱟᱨ ᱯᱚᱧᱪᱟᱭᱮᱛ ᱫᱚ ᱪᱮᱫ ᱠᱟᱱᱟ? ᱯᱚᱧᱪᱟᱭᱮᱛ ᱫᱚ ᱯᱷᱩᱞᱵᱷᱟᱝᱜᱟ᱾ ᱟᱨ ᱟᱛᱳ? ᱟᱛᱳ ᱫᱚ ᱵᱟᱥᱠᱚ ᱯᱟᱛᱷᱟᱞᱤ᱾ ᱛᱮᱦᱮᱧ 22 ᱰᱤᱥᱮᱢᱵᱚᱨ 2021 ᱦᱤᱞᱳᱜ ᱵᱤᱨᱵᱷᱩᱢ ᱡᱮᱞᱟ ᱨᱮᱱᱟᱜ ᱥᱤᱣᱲᱤ ᱟᱵᱫᱟᱨᱯᱩᱨ ᱟᱛᱳ ᱵᱤᱨ ᱵᱟᱱᱴᱟ ᱵᱚᱡᱩᱞ ᱥᱚᱨᱮᱱ ᱢᱮᱞᱟ ᱤᱫᱤ ᱠᱟᱛᱮ ᱜᱟᱞᱢᱟᱨᱟᱣ ᱦᱩᱭ ᱮᱱᱟ᱾ ᱱᱚᱣᱟ ᱜᱟᱞᱢᱟᱨᱟᱣ ᱟᱛᱳ ᱡᱚᱛᱚ ᱠᱚᱲᱟ ᱟᱨ ᱩᱢᱮᱨᱟᱱ ᱠᱚ ᱡᱚᱛᱚ ᱠᱚ ᱛᱟᱦᱮᱸ ᱠᱟᱱᱟ᱾ ᱯᱳᱭᱞᱳ ᱫᱩᱯᱲᱩᱵ ᱞᱮᱠᱟᱛᱮ ᱛᱤᱱ ᱠᱷᱚᱱ ᱮᱦᱚᱵᱚᱜᱼᱟ ᱟᱨ ᱪᱮᱫ ᱪᱮᱫ ᱠᱟᱹᱢᱤ ᱦᱚᱨᱟ ᱠᱚ ᱦᱩᱭᱩᱜᱼᱟ᱾ ᱯᱳᱭᱞᱳ ᱨᱮ ᱟᱜᱟ ᱯᱩᱡᱟᱹ, ᱤᱱᱟᱹ ᱛᱟᱭᱚᱢ ᱟᱜᱼᱥᱟᱨ ᱛᱮᱨᱟᱝ ᱦᱮᱯᱨᱟᱣ, ᱯᱟᱛᱲᱟ ᱨᱚᱜ, ᱠᱟᱹᱴᱤᱡ ᱜᱤᱫᱽᱨᱟᱹ ᱠᱚᱣᱟᱜ ᱱᱟᱱᱟ ᱦᱩᱱᱟᱹᱨ ᱦᱮᱯᱨᱟᱣ, ᱟᱹᱭᱩᱵ 4 ᱴᱟᱲᱟᱝ ᱦᱟᱹᱵᱤᱡ ᱛᱮ ᱦᱩᱭ ᱥᱟᱹᱛ ᱠᱟᱛᱮ ᱜᱩᱱᱟᱹᱱ ᱦᱚᱲ ᱠᱚᱣᱟᱜ ᱵᱤᱨ ᱵᱟᱱᱴᱟ ᱵᱚᱡᱩᱞ ᱥᱚᱨᱮᱱ ᱤᱫᱤ ᱠᱟᱛᱮ ᱜᱟᱞᱚᱪ᱾ ᱜᱟᱞᱚᱪ ᱟᱠᱷᱲᱟ ᱛᱟᱭᱚᱢ ᱥᱤᱨᱯᱟᱹ ᱪᱟᱞ ᱟᱠᱷᱲᱟ, ᱢᱩᱪᱟᱹᱫ ᱨᱮ ᱞᱟᱠᱪᱟᱨ ᱮᱱᱮᱡ ᱥᱮᱨᱮᱧ᱾ ᱱᱮᱰᱟᱣ ᱟᱠᱟᱱ ᱫᱤᱱ ᱥᱟᱨ ᱥᱟᱹᱜᱩᱱ ᱞᱟᱹᱜᱤᱫ ᱱᱤᱛ ᱠᱷᱚᱱ ᱜᱮ ᱥᱟᱵ ᱥᱟᱯᱲᱟᱣ ᱠᱟᱹᱢᱤ ᱦᱚᱨᱟ ᱮᱦᱚᱵ ᱮᱱᱟ᱾ ᱯᱟᱨᱚᱢᱮᱱ ᱥᱮᱨᱢᱟ ᱞᱮᱠᱟᱜᱮ ᱠᱳᱨᱳᱱᱟ ᱵᱤᱫᱷᱤ ᱢᱟᱱᱟᱣ ᱵᱟᱛᱟᱣ ᱠᱟᱛᱮ ᱵᱚᱡᱩᱞ ᱥᱚᱨᱮᱱ ᱢᱮᱞᱟ ᱦᱩᱭᱩᱜ ᱨᱮᱱᱟᱜ ᱠᱟᱛᱷᱟ ᱨᱚᱲ ᱨᱟᱠᱟᱵ ᱟᱠᱟᱱᱟ᱾ ᱛᱮᱦᱮᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱢᱟ ᱮᱱᱠᱷᱟᱱ ᱟᱨ ᱢᱤᱫ ᱫᱷᱟᱣ ᱥᱟᱹᱜᱩᱱ ᱡᱚᱦᱟᱨ᱾